ᱡᱚᱦᱟᱨ, ᱤᱧ ᱜᱮ ᱵᱷᱤᱢ ᱥᱚᱨᱮᱱ ᱟᱨ ᱤᱧ ᱥᱟᱞᱟᱜ ᱛᱮ ᱢᱮᱱᱟᱜ ᱯᱮᱭᱟ ᱟᱯᱮ ᱦᱚᱸ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱨᱮ᱾ ᱟᱨ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱨᱮ ᱡᱟᱣᱜᱮ ᱚᱱᱠᱟᱱᱟᱜ ᱵᱷᱤᱰᱤᱭᱳ ᱟᱹᱜᱩᱭᱟ ᱡᱟᱦᱟᱸ ᱫᱚ ᱟᱵᱚᱣᱟᱜ ᱥᱚᱢᱟᱡᱽ ᱨᱮ ᱡᱟᱦᱟᱸ ᱫᱚ ᱠᱟᱹᱴᱤᱡ ᱠᱟᱹᱴᱤᱡ ᱟᱜ ᱢᱤᱫᱴᱮᱡ ᱵᱟᱨᱭᱟ ᱡᱟᱦᱟᱸ ᱵᱟᱹᱲᱤᱡᱟᱜ ᱢᱮᱱᱟᱜᱼᱟ, ᱚᱱᱟ ᱠᱚ ᱪᱮᱫ ᱞᱮᱠᱟ ᱛᱮᱵᱚᱱ ᱥᱟᱦᱟ ᱜᱤᱰᱤ ᱠᱟᱜᱼᱟ ᱟᱨ ᱟᱵᱚᱣᱟᱜ ᱥᱚᱢᱟᱡᱽ ᱪᱤᱠᱟᱹᱛᱮ ᱢᱚᱡᱽ ᱟᱨ ᱱᱤᱨᱚᱲ ᱟᱨ ᱱᱟᱭ ᱱᱟᱯᱟᱭ ᱛᱮ ᱛᱟᱦᱮᱱᱟ, ᱚᱱᱠᱟᱱᱟᱜ ᱵᱷᱤᱰᱤᱭᱳ ᱜᱮ ᱟᱹᱜᱩ ᱛᱮᱜᱮ ᱛᱟᱦᱮᱱ ᱠᱟᱱᱟ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱨᱮ᱾ ᱚᱱᱠᱟ ᱞᱮᱠᱟ ᱛᱮᱜᱮ ᱫᱚᱝ ᱥᱚᱜᱚᱭ ᱠᱚᱲᱟ ᱠᱚ ᱢᱤᱫᱴᱮᱱ ᱵᱟᱯᱞᱟ ᱚᱲᱟᱜ ᱨᱮᱭᱟᱜ ᱵᱷᱚᱡᱽ ᱫᱟᱠᱟ ᱠᱚ ᱡᱚᱢ ᱪᱟᱵᱟᱣ ᱠᱟᱜᱼᱟ᱾ ᱮᱱᱠᱷᱟᱱ ᱱᱚᱣᱟ ᱠᱟᱛᱷᱟ ᱟᱸᱡᱚᱢ ᱠᱟᱛᱮ ᱟᱹᱰᱤ ᱦᱟᱦᱟᱲᱟ ᱯᱮ ᱵᱩᱡᱷᱟᱹᱣ ᱠᱮᱜᱼᱟ ᱛᱚ? ᱦᱟᱦᱟᱲᱟ ᱨᱮᱭᱟᱜ ᱠᱟᱛᱷᱟ ᱠᱟᱱ ᱜᱮᱭᱟ᱾ ᱪᱮᱫ ᱞᱮᱠᱟ ᱠᱚ ᱡᱚᱢ ᱪᱟᱵᱟᱣ ᱠᱟᱜᱼᱟ? ᱡᱮ ᱚᱠᱚᱭᱟᱜ ᱵᱟᱯᱞᱟᱜ ᱠᱟᱱ ᱩᱱᱤ ᱜᱟᱨᱡᱮᱱ ᱫᱚ ᱡᱚᱛᱚ ᱠᱤᱪᱷᱩ ᱜᱮ, ᱢᱟᱱᱮ ᱪᱟᱣᱞᱮ, ᱩᱛᱩ ᱛᱮᱭᱟᱜ, ᱟᱨᱦᱚᱸ ᱮᱢᱟᱱ ᱛᱮᱭᱟᱜ ᱮᱢᱟᱱ ᱛᱮᱭᱟᱜ ᱡᱟᱦᱟᱸ ᱠᱤᱪᱷᱩ ᱞᱟᱜᱟᱜᱼᱟ, ᱡᱚᱛᱚ ᱜᱮ ᱵᱟᱹᱲᱛᱤ ᱟᱹᱲᱛᱤ ᱜᱮ ᱠᱷᱚᱨᱪᱟᱣ ᱟᱠᱟᱫᱼᱟᱭ, ᱡᱟᱛᱮ ᱡᱚᱢ ᱛᱩᱞᱩᱡ ᱥᱮ ᱵᱟᱝ ᱡᱚᱢ ᱵᱮᱱᱟᱣ ᱠᱟᱛᱮ ᱵᱷᱚᱡᱽ ᱫᱟᱠᱟ ᱚᱠᱛᱮ ᱨᱮ ᱡᱟᱦᱟᱱᱟᱜ ᱥᱚᱨᱴ ᱵᱟᱝ ᱯᱟᱲᱟᱜ, ᱵᱟᱝ ᱠᱚᱢᱤ ᱵᱟᱝ ᱯᱟᱲᱟᱜ, ᱚᱱᱠᱟ ᱞᱮᱠᱟᱛᱮ ᱰᱷᱮᱨ ᱰᱷᱮᱨ ᱜᱮ ᱠᱷᱚᱨᱪᱟᱣ ᱟᱠᱟᱫᱼᱟᱭ᱾ ᱚᱠᱟ ᱦᱤᱞᱳᱜ ᱵᱷᱚᱡᱽ ᱦᱩᱭᱩᱜᱼᱟ, ᱩᱱ ᱦᱤᱞᱳᱜ ᱫᱚ ᱱᱟᱛᱮ ᱞᱩᱢᱛᱤ ᱵᱟᱨᱮᱛ ᱠᱚ ᱦᱮᱡ ᱟᱠᱟᱱᱟ, ᱟᱛᱳ ᱴᱚᱞᱟ ᱯᱟᱲᱟ ᱨᱮᱱ ᱡᱟᱦᱟᱸ ᱯᱮᱲᱟ ᱯᱩᱲᱥᱤ ᱠᱚ ᱢᱮᱱᱟᱜ ᱠᱚᱣᱟ, ᱩᱱᱠᱩ ᱦᱚᱸᱠᱚ ᱦᱮᱡ ᱟᱠᱟᱱᱟ᱾ ᱢᱤᱫ ᱥᱮᱫ ᱨᱮ ᱢᱟᱰᱣᱟ ᱞᱟᱛᱟᱨ ᱨᱮ ᱮᱱᱮᱡ ᱥᱮᱨᱮᱧ ᱪᱟᱞᱟᱜ ᱠᱟᱱᱟ, ᱨᱟᱹᱥᱠᱟᱹ ᱪᱟᱞᱟᱜ ᱠᱟᱱᱟ, ᱡᱚᱢ ᱡᱚᱢᱟᱴ, ᱟᱨ ᱢᱤᱫ ᱥᱮᱫ ᱨᱮᱫᱚ ᱡᱚᱢ ᱧᱩ ᱨᱮᱭᱟᱜ ᱵᱮᱵᱚᱥᱛᱷᱟ ᱢᱮᱱᱟᱜᱼᱟ, ᱡᱚᱢ ᱧᱩ ᱠᱚᱱᱴᱤᱱᱤᱭᱩ ᱪᱟᱞᱟᱣ ᱤᱫᱤᱜ ᱠᱟᱱᱟ᱾ ᱡᱚᱢ ᱠᱚ ᱮᱢᱮᱜᱼᱟ ᱠᱚ, ᱡᱚᱢ ᱠᱚ ᱵᱮᱱᱟᱣᱮᱜᱼᱟ ᱠᱚ, ᱟᱨ ᱡᱚᱢ ᱛᱮᱜᱮ ᱢᱮᱱᱟᱜ ᱠᱚᱣᱟ᱾ ᱢᱤᱫᱴᱮᱡ ᱴᱟᱭᱤᱢ ᱚᱱᱠᱟ ᱥᱮᱴᱮᱨᱮᱱᱟ, ᱡᱟᱦᱟᱸ ᱫᱚ ᱩᱛᱩ ᱦᱚᱸ ᱪᱟᱵᱟᱭᱮᱱᱟ, ᱫᱟᱠᱟ ᱦᱚᱸ ᱪᱟᱵᱟᱭᱮᱱᱟ, ᱟᱨ ᱵᱤᱥᱮᱥ ᱠᱟᱛᱮ ᱫᱚ ᱟᱛᱳ ᱨᱮᱱ ᱦᱚᱲ ᱜᱮ ᱵᱟᱹᱠᱤ ᱢᱮᱱᱟᱜ ᱠᱚᱣᱟ ᱫᱟᱠᱟ ᱩᱛᱩ ᱡᱚᱢ ᱞᱟᱹᱜᱤᱫ ᱫᱚ᱾ ᱟᱛᱳ ᱨᱮᱱ ᱜᱮ, ᱚᱠᱟ ᱟᱛᱳ ᱨᱮᱠᱚ ᱵᱟᱯᱞᱟᱜ ᱠᱟᱱ, ᱚᱱᱟ ᱟᱛᱳ ᱨᱮᱱ ᱜᱮ ᱡᱚᱢ ᱞᱟᱹᱜᱤᱫ, ᱵᱷᱚᱡᱽ ᱫᱟᱠᱟ ᱡᱚᱢ ᱞᱟᱹᱜᱤᱫ ᱵᱟᱹᱠᱤ ᱢᱮᱱᱟᱜ ᱠᱚᱣᱟ᱾ ᱟᱨ ᱱᱚᱛᱮ ᱡᱟᱦᱟᱸ ᱫᱚ ᱵᱟᱨᱮ ᱤᱛᱟᱹᱫ ᱢᱮᱱᱟᱜᱼᱟ, ᱵᱟᱨᱮ ᱤᱛᱟᱹᱫ ᱮᱢ ᱞᱟᱹᱜᱤᱫ ᱠᱷᱟᱹᱛᱤᱨ ᱛᱮ ᱢᱤᱫ ᱵᱟᱨ ᱦᱚᱲ ᱡᱚᱢ ᱞᱟᱹᱜᱤᱫ ᱵᱟᱹᱠᱤ ᱢᱮᱱᱟᱜ ᱠᱚᱣᱟ᱾ ᱱᱤᱭᱟᱹ ᱴᱟᱭᱤᱢ ᱨᱮ ᱫᱟᱠᱟ ᱦᱚᱸ ᱪᱟᱵᱟᱭᱮᱱᱟ ᱟᱨ ᱩᱛᱩ ᱦᱚᱸ ᱪᱟᱵᱟᱭᱮᱱᱟ᱾ ᱱᱚᱣᱟ ᱨᱤᱯᱳᱨᱴ ᱮᱢ ᱠᱮᱫᱟ ᱠᱚ ᱜᱟᱨᱡᱮᱱ ᱴᱷᱮᱱ ᱡᱮ ᱱᱚᱝᱠᱟ ᱫᱟᱠᱟ ᱩᱛᱩ ᱪᱟᱵᱟᱭᱮᱱᱟ᱾ ᱮᱱᱠᱷᱟᱱ ᱪᱮᱫ ᱮ ᱪᱮᱠᱟᱭᱟ ᱚᱱᱠᱟᱱ ᱩᱱᱤ ᱜᱟᱨᱡᱮᱱ? ᱟᱛᱳ ᱨᱮᱱ ᱦᱚᱲ ᱴᱷᱮᱱ ᱢᱤᱫ ᱵᱟᱨ ᱠᱟᱛᱷᱟ ᱟᱸᱡᱚᱢ ᱦᱩᱭᱮᱱ ᱛᱟᱭᱟ, ᱟᱡ ᱛᱮᱜᱮᱭ ᱞᱟᱡᱟᱣ ᱯᱟᱲᱟᱭᱮᱱᱟᱭ ᱟᱨ ᱟᱡᱛᱮ ᱵᱚᱦᱚᱜ ᱠᱟᱹᱴᱤᱡ ᱮᱱ ᱛᱟᱭᱟ᱾ ᱟᱨ ᱟᱛᱳ ᱨᱮᱱ ᱦᱚᱲ ᱠᱚ ᱵᱩᱡᱷᱟᱹᱣ ᱠᱮᱫᱟ ᱠᱚ ᱟᱨ ᱩᱱᱠᱩ ᱞᱟᱹᱜᱤᱫ ᱦᱚᱸ ᱵᱮᱵᱚᱥᱛᱷᱟ ᱦᱩᱭᱮᱱᱟ ᱛᱟᱭᱱᱚᱢ ᱛᱮ᱾ ᱢᱮᱱᱠᱷᱟᱱ ᱵᱟᱯᱞᱟ ᱥᱟᱹᱨᱫᱤ ᱨᱮ ᱯᱮᱲᱟ ᱦᱚᱲ ᱦᱮᱡ ᱠᱟᱛᱮ ᱠᱚ ᱨᱩᱣᱟᱹᱲ ᱪᱟᱞᱟᱣ ᱦᱟᱛᱟᱲᱚᱜ, ᱱᱚᱣᱟ ᱢᱤᱫᱴᱮᱱ ᱜᱟᱨᱡᱮᱱ ᱞᱮᱠᱟ ᱞᱮᱵᱮᱞ ᱞᱟᱹᱜᱤᱫ ᱫᱚ ᱟᱹᱰᱤ ᱚᱯᱚᱢᱟᱱ ᱡᱤᱱᱤᱥ ᱠᱟᱱᱟ, ᱡᱟᱦᱟᱸ ᱫᱚ ᱱᱚᱣᱟ ᱜᱷᱚᱴᱚᱱᱟ ᱜᱷᱚᱴᱟᱣ ᱮᱱᱟ ᱱᱩᱠᱩ ᱫᱚᱝᱥᱚᱠᱚᱭ ᱠᱚᱲᱟ ᱠᱚ ᱠᱷᱟᱹᱛᱤᱨ ᱛᱮ᱾ ᱡᱚᱠᱷᱚᱱ ᱱᱚᱣᱟ ᱥᱤᱪᱩᱭᱮᱥᱚᱱ ᱦᱩᱭᱱᱟ, ᱛᱚᱠᱷᱚᱱ ᱩᱱᱤ ᱜᱟᱨᱡᱮᱱ ᱪᱮᱥᱴᱟ ᱠᱮᱫᱟ ᱡᱮ ᱪᱤᱠᱟᱛᱮ ᱱᱚᱝᱠᱟ ᱜᱷᱚᱴᱚᱱᱟ ᱜᱷᱚᱴᱟᱣ ᱮᱱᱟ, ᱡᱚᱛᱚ ᱠᱤᱪᱷᱩ ᱜᱮ ᱵᱟᱹᱲᱛᱤ ᱟᱹᱲᱛᱤ ᱠᱟᱛᱮ ᱠᱷᱚᱨᱪᱟ ᱠᱟᱛᱮ ᱨᱮᱦᱚᱸ᱾ ᱛᱚᱠᱷᱚᱱ ᱫᱟᱠᱟ ᱩᱛᱩ ᱠᱚ ᱮᱢᱚᱜ ᱠᱚᱴᱷᱮᱱ ᱟᱨ ᱥᱮ ᱵᱟᱝ ᱡᱟᱦᱟᱸ ᱛᱚᱫᱟᱨᱚᱠ ᱨᱮᱜᱮ ᱚᱱᱟᱨᱮ ᱫᱟᱠᱟ ᱩᱛᱩ ᱪᱮᱛᱟᱱ ᱨᱮ, ᱮᱢᱚᱜ ᱪᱮᱛᱟᱱ ᱨᱮ ᱚᱠᱚᱭ ᱠᱚ ᱛᱚᱫᱟᱨᱚᱠ ᱠᱚ ᱛᱟᱦᱮᱸ ᱠᱟᱱ, ᱩᱱᱠᱩ ᱠᱚᱴᱷᱮᱱ ᱠᱷᱚᱵᱽᱨᱟ ᱠᱷᱚᱵᱚᱨ ᱥᱮ ᱵᱟᱝ ᱠᱩᱞᱤ ᱠᱟᱯᱟᱞᱤ ᱠᱟᱛᱮ ᱵᱟᱰᱟᱭᱮᱱᱟ ᱡᱮ ᱵᱟᱝᱢᱟ ᱠᱚᱢ ᱥᱮ ᱠᱚᱢ 40 ᱡᱚᱱᱟᱜ ᱜᱟᱡ ᱫᱚᱝᱥᱚᱠᱚᱭ ᱠᱚᱲᱟ ᱜᱮ, 40 ᱡᱚᱱ ᱫᱚ ᱰᱮᱰ ᱮᱢᱟᱣᱩᱱᱴ ᱫᱚ ᱵᱟᱝ ᱠᱟᱱᱟ, 40 ᱡᱚᱱ ᱫᱚᱝᱥᱚᱠᱚᱭ ᱠᱚᱲᱟ ᱜᱮ ᱫᱟᱠᱟ ᱩᱛᱩ ᱠᱚ ᱡᱚᱢ ᱟᱠᱟᱜᱼᱟ᱾ ᱩᱱ ᱚᱠᱛᱮ ᱵᱟᱠᱚ ᱵᱩᱡᱷᱟᱹᱣ ᱫᱟᱲᱮᱭᱟᱫᱟ, ᱚᱠᱚᱭ ᱫᱚᱠᱚ ᱜᱩᱱᱟᱹᱱᱟ ᱞᱩᱱᱛᱤ ᱵᱟᱨᱮᱛ ᱠᱟᱱᱟ ᱠᱚ, ᱚᱠᱚᱭ ᱫᱚᱠᱚ ᱜᱩᱱᱟᱹᱱᱟ ᱯᱮᱲᱟ ᱠᱟᱱᱟ ᱠᱚ᱾ ᱢᱮᱱᱠᱷᱟᱱ ᱟᱥᱚᱞᱮ ᱞᱩᱱᱛᱤ ᱵᱟᱨᱮᱛ ᱠᱚᱦᱚᱸ ᱠᱚ ᱠᱩᱞᱤ ᱠᱮᱫ ᱠᱚ ᱠᱷᱟᱱ, ᱩᱱᱠᱩᱣᱟᱜ ᱮᱢᱟᱣᱩᱱᱴ ᱥᱮ ᱩᱱᱠᱩᱣᱟᱜ ᱥᱚᱝᱠᱷᱭᱟ ᱠᱚ ᱞᱟᱹᱭ ᱠᱮᱫ ᱠᱷᱟᱱ ᱠᱚ ᱵᱩᱡᱷᱟᱹᱣ ᱫᱟᱲᱮ ᱠᱮᱫᱟ ᱡᱮ ᱵᱟᱝ, ᱠᱚᱢ ᱥᱮ ᱠᱚᱢ ᱛᱟᱦᱚᱞᱮ 40 ᱡᱚᱱ ᱠᱷᱚᱡ ᱫᱚ ᱵᱟᱠᱚ ᱠᱚᱢᱟ, ᱰᱷᱮᱨᱚᱜ ᱟᱠᱚ ᱫᱚᱝᱥᱚᱠᱚᱭ ᱠᱚᱲᱟ, ᱟᱨ ᱩᱱᱠᱩ ᱫᱟᱠᱟ ᱠᱚ ᱡᱚᱢ ᱟᱠᱟᱜᱼᱟ᱾ ᱛᱟᱦᱚᱞᱮ ᱱᱚᱝᱠᱟᱱᱟᱜ ᱚᱵᱚᱥᱛᱷᱟ ᱥᱮ ᱱᱚᱝᱠᱟᱱᱟᱜ ᱜᱷᱚᱴᱚᱱᱟ ᱯᱟᱥᱮᱡ ᱟᱯᱮ ᱟᱰᱮᱯᱟᱥᱮ ᱠᱚᱨᱮ ᱦᱚᱸ ᱜᱷᱚᱴᱚᱱᱟ ᱜᱷᱚᱴᱟᱣ ᱟᱠᱟᱱᱟ᱾ ᱡᱩᱫᱤ ᱜᱷᱚᱴᱚᱱᱟ ᱜᱷᱚᱴᱟᱣ ᱟᱠᱟᱱ ᱠᱷᱟᱡ, ᱟᱯᱮ ᱡᱟᱹᱨᱩᱲ ᱠᱚᱢᱮᱱᱴ ᱵᱚᱠᱥ ᱨᱮᱯᱮ ᱞᱟᱹᱭᱟ ᱟᱨ ᱠᱚᱢᱮᱱᱴᱥ ᱠᱟᱛᱮ ᱯᱮ ᱵᱟᱰᱟᱭ ᱦᱚᱪᱚᱭᱤᱧᱟ᱾ ᱟᱨ ᱪᱮᱫ ᱵᱮᱵᱚᱥᱛᱷᱟ ᱯᱮ ᱦᱟᱛᱟᱣ ᱠᱟᱜᱼᱟ ᱱᱚᱝᱠᱟ ᱠᱷᱚᱱ ᱵᱟᱧᱪᱟᱜ ᱞᱟᱹᱜᱤᱫ, ᱚᱱᱟ ᱦᱚᱸ ᱡᱟᱹᱨᱩᱲ ᱯᱮ ᱠᱚᱢᱮᱱᱴᱥ ᱠᱟᱛᱮ ᱯᱮ ᱞᱟᱹᱭᱟ᱾ ᱛᱟᱦᱚᱞᱮ ᱱᱚᱜᱼᱚ ᱱᱚᱝᱠᱟᱱ ᱥᱤᱪᱩᱭᱮᱥᱚᱱ, ᱟᱫᱚ ᱤᱧ ᱩᱱᱠᱩ ᱫᱚᱝ ᱥᱚᱜᱚᱭ ᱠᱚᱲᱟ ᱴᱷᱮᱱ ᱱᱤᱭᱟᱹ ᱜᱮ ᱨᱤᱠᱩᱭᱮᱥᱴ ᱛᱤᱧ ᱡᱮ ᱟᱯᱮ ᱫᱚᱝ ᱥᱚᱜᱚᱭ ᱫᱚ ᱪᱟᱞᱟᱜ ᱛᱟᱵᱚᱱ ᱯᱮ, ᱡᱮᱦᱮᱛᱩ ᱟᱵᱚ ᱵᱟᱯᱞᱟ ᱚᱠᱛᱮ ᱨᱮ ᱱᱚᱣᱟ ᱫᱚ ᱢᱤᱫᱴᱮᱱ ᱥᱤᱥᱴᱮᱢ ᱠᱟᱱᱟ᱾ ᱟᱨ ᱟᱹᱰᱤ ᱫᱤᱱ ᱠᱷᱚᱱ ᱜᱮ ᱱᱤᱭᱟᱹ ᱨᱤᱛᱤ ᱨᱮᱣᱟᱡᱽ ᱫᱚ ᱦᱮᱡ ᱦᱤᱡᱩᱜᱚᱜ ᱠᱟᱱᱟ ᱫᱚᱝ ᱥᱚᱜᱚᱭ ᱨᱮᱭᱟᱜ ᱫᱚ᱾ ᱛᱚᱵᱮ ᱞᱟᱦᱟᱛᱮᱱ ᱠᱚ ᱫᱚᱝ ᱥᱚᱜᱚᱭ ᱠᱚᱲᱟ ᱠᱚᱫᱚ ᱫᱚᱝ ᱥᱚᱜᱚᱭ ᱪᱟᱞᱟᱜ ᱠᱟᱛᱮ ᱮᱱᱮᱡ ᱜᱮ ᱨᱟᱹᱥᱠᱟᱹ ᱜᱮ, ᱟᱨ ᱟᱠᱚ ᱦᱚᱸᱠᱚ ᱨᱟᱹᱥᱠᱟᱹᱜ ᱠᱟᱱ ᱛᱟᱦᱮᱱᱟ ᱟᱨ ᱠᱚ ᱨᱟᱹᱥᱠᱟᱹ ᱦᱚᱪᱚᱭᱮᱫ ᱠᱚ ᱛᱟᱦᱮᱱᱟ, ᱱᱤᱱᱟᱹᱜ ᱵᱷᱳᱨ ᱜᱮ ᱟᱨ ᱚᱲᱟᱜ ᱠᱚ ᱨᱩᱣᱟᱹᱲ ᱦᱤᱡᱩᱜ ᱠᱟᱱ ᱛᱟᱦᱮᱱᱟ᱾ ᱵᱟᱯᱞᱟ ᱚᱲᱟᱜ ᱨᱮ ᱥᱮᱱ ᱠᱟᱛᱮ ᱫᱚ ᱵᱷᱚᱡᱽ ᱫᱟᱠᱟ ᱫᱚ ᱵᱟᱠᱚ ᱡᱚᱢᱮᱫ ᱠᱟᱱ ᱛᱟᱦᱮᱱᱟ᱾ ᱛᱟᱦᱞᱮ ᱱᱤᱭᱟᱹ ᱫᱚ ᱥᱤᱥᱴᱮᱢ ᱡᱩᱫᱤ ᱢᱮᱱᱟᱜ ᱠᱷᱟᱱ, ᱟᱯᱮ ᱫᱚᱝ ᱥᱚᱜᱚᱭ ᱠᱚᱲᱟ ᱱᱤᱛᱚᱜ ᱦᱚᱸᱧ ᱞᱟᱹᱭ ᱟᱯᱮ ᱠᱟᱱ ᱛᱟᱵᱚᱱᱟ, ᱟᱞᱚᱯᱮ ᱡᱚᱢ ᱛᱟᱠᱚᱣᱟ ᱵᱷᱚᱡᱽ ᱫᱟᱠᱟ ᱫᱚ᱾ ᱪᱮᱫᱟᱜ ᱥᱮ ᱚᱠᱚᱭᱮ ᱠᱩᱞᱟᱹᱣ ᱡᱩᱲᱟᱹᱣ ᱠᱟᱜ, ᱩᱱᱤ ᱫᱚ ᱟᱹᱰᱤ ᱦᱤᱥᱟᱹᱵ ᱠᱤᱛᱟᱹᱵ ᱠᱟᱛᱮ ᱜᱮ ᱩᱱᱤ ᱫᱚᱭ ᱠᱩᱞᱟᱹᱣ ᱡᱩᱲᱟᱹᱣ ᱠᱟᱫᱟ ᱟᱨ ᱟᱹᱰᱤ ᱠᱚᱥᱴᱚ ᱛᱮᱭ ᱠᱩᱞᱟᱹᱣ ᱡᱩᱲᱟᱹᱣ ᱠᱟᱫᱟ, ᱡᱟᱦᱟᱸ ᱫᱚ ᱩᱱᱤ ᱜᱟᱨᱡᱮᱱ ᱩᱱ ᱦᱤᱞᱳᱜ ᱚᱠᱟ ᱚᱯᱚᱢᱟᱱ ᱨᱮ ᱛᱟᱦᱮᱸ ᱦᱩᱭ ᱞᱮᱱ ᱛᱟᱭᱟ, ᱚᱱᱟ ᱫᱚ ᱩᱱᱤᱜᱮᱭ ᱵᱩᱡᱷᱟᱹᱣ ᱞᱮᱫᱟᱭ᱾ ᱡᱟᱦᱟᱸ ᱫᱚ ᱚᱱᱟ ᱟᱛᱳ ᱨᱮᱭᱟᱜ ᱧᱩᱛᱩᱢ ᱫᱚ ᱦᱩᱭᱩᱜ ᱠᱟᱱᱟ ᱥᱟᱞᱵᱟᱜᱟᱱ, ᱯᱩᱴᱷᱤᱭᱟᱹ ᱛᱷᱟᱱᱟ, ᱠᱤᱥᱟᱱᱜᱚᱸᱡᱽ ᱰᱤᱥᱴᱨᱤᱠᱴ ᱟᱨ ᱵᱤᱦᱟᱨ ᱥᱴᱮᱴ ᱨᱮ᱾ ᱛᱟᱦᱚᱞᱮ ᱠᱷᱟᱱ ᱫᱚ ᱫᱚᱝ ᱥᱚᱜᱚᱭ ᱠᱚᱲᱟ, ᱟᱯᱮ ᱱᱤᱭᱟᱹ ᱜᱮ ᱨᱤᱠᱩᱭᱮᱥᱴ ᱡᱮ ᱟᱞᱚᱯᱮ ᱡᱚᱢ ᱛᱟᱠᱚᱣᱟ ᱵᱷᱚᱡᱽ ᱫᱟᱠᱟ ᱫᱚ᱾ ᱟᱯᱮ ᱪᱟᱞᱟᱜ ᱯᱮ, ᱫᱚᱝ ᱥᱚᱜᱚᱭ ᱯᱮ, ᱟᱨ ᱨᱟᱹᱥᱠᱟᱹᱭ ᱯᱮ, ᱨᱟᱹᱥᱠᱟᱹ ᱦᱚᱪᱚ ᱠᱚᱯᱮ, ᱟᱨ ᱚᱲᱟᱜ ᱦᱤᱡᱩᱜᱚᱜ ᱯᱮ᱾ ᱵᱷᱚᱡᱽ ᱫᱟᱠᱟ ᱟᱞᱚᱯᱮ ᱡᱚᱢ ᱛᱟᱠᱚᱣᱟ, ᱟᱨ ᱵᱟᱝᱠᱷᱟᱱ ᱟᱹᱰᱤ ᱚᱯᱚᱢᱟᱱ ᱨᱮᱠᱚ ᱯᱟᱲᱟᱜ ᱠᱟᱱᱟ, ᱟᱹᱰᱤ ᱞᱟᱡᱟᱣ ᱯᱟᱲᱟ ᱨᱮᱠᱚ ᱯᱟᱲᱟᱜ ᱠᱟᱱᱟ᱾ ᱟᱨ ᱢᱟᱱᱮ ᱚᱱᱟ ᱢᱟᱦᱟᱞ ᱨᱮ ᱢᱟᱱᱮ ᱟᱹᱰᱤ ᱨᱚᱠᱚᱢ, ᱟᱹᱰᱤ ᱞᱮᱠᱟᱱᱟᱜ ᱵᱟᱹᱲᱤᱡ ᱡᱤᱱᱤᱥ ᱛᱮᱭᱟᱨᱚᱜ ᱠᱟᱱᱟ᱾ ᱟᱨ ᱱᱚᱣᱟ ᱫᱚ ᱮᱠᱫᱚᱢ ᱛᱮᱜᱮ ᱵᱟᱝᱜᱮ ᱴᱷᱤᱠ ᱠᱟᱱᱟ ᱡᱮ 40 ᱡᱚᱱ ᱠᱚ ᱡᱚᱢ ᱠᱟᱫᱟ, ᱡᱟᱦᱟᱸ ᱫᱚ ᱦᱤᱥᱟᱹᱵ ᱠᱤᱛᱟᱹᱵ ᱠᱷᱚᱱ ᱦᱚᱸ ᱵᱟᱹᱲᱛᱤ᱾ ᱛᱚ ᱱᱚᱜᱼᱚ ᱱᱚᱝᱠᱟᱱᱟᱜ ᱥᱤᱪᱩᱭᱮᱥᱚᱱ ᱠᱷᱚᱱ ᱪᱮᱫ ᱞᱮᱠᱟ ᱛᱮᱵᱚᱱ ᱵᱟᱧᱪᱟᱜᱼᱟ ᱥᱮ ᱪᱮᱫ ᱞᱮᱠᱟ ᱛᱮᱠᱚ ᱵᱟᱧᱪᱟᱜᱼᱟ, ᱱᱚᱣᱟ ᱨᱮᱭᱟᱜ ᱩᱯᱟᱹᱭ ᱫᱚ ᱪᱮᱫ ᱦᱩᱭ ᱫᱟᱲᱮᱭᱟᱜᱼᱟ? ᱱᱚᱝᱠᱟᱱᱟᱜ ᱜᱷᱚᱴᱚᱱᱟ ᱟᱹᱰᱤ ᱟᱭᱢᱟ ᱡᱟᱭᱜᱟ ᱨᱮᱜᱮ ᱜᱷᱚᱴᱟᱣ ᱟᱠᱟᱱᱟ᱾ ᱟᱨ ᱱᱚᱝᱠᱟᱱᱟᱜ ᱠᱷᱚᱱ ᱵᱟᱧᱪᱟᱣ ᱞᱟᱹᱜᱤᱫ ᱟᱹᱰᱤ ᱟᱭᱢᱟ ᱟᱛᱳ ᱨᱮᱦᱚᱸ ᱠᱚ ᱴᱤᱠᱤᱴ ᱨᱮᱭᱟᱜ ᱠᱚ ᱵᱮᱵᱚᱥᱛᱷᱟ ᱟᱠᱟᱫᱟ᱾ ᱪᱮᱫ ᱞᱮᱠᱟ ᱴᱤᱠᱤᱴ ᱨᱮᱭᱟᱜ ᱵᱮᱵᱚᱥᱛᱷᱟ? ᱡᱮ ᱟᱛᱳ ᱨᱮ ᱫᱷᱚᱨᱟ ᱠᱟᱜ ᱢᱮ ᱛᱤᱱᱟᱹᱜ ᱜᱟᱱ ᱢᱮᱱᱟᱜ ᱠᱚᱣᱟ, ᱡᱚᱛᱚ ᱦᱚᱲ ᱜᱮ ᱴᱤᱠᱤᱴ ᱮᱢᱟ ᱠᱚᱯᱮ᱾ ᱟᱨ ᱚᱠᱟᱨᱮ ᱡᱚᱢ ᱧᱩ ᱨᱮᱭᱟᱜ ᱵᱮᱵᱚᱥᱛᱷᱟ ᱦᱩᱭᱩᱜᱚᱜ ᱠᱟᱱ, ᱚᱱᱟ ᱡᱚᱢ ᱧᱩ ᱨᱮᱭᱟᱜ ᱵᱮᱵᱚᱥᱛᱷᱟ ᱡᱟᱭᱜᱟ ᱨᱮᱫᱚ ᱚᱸᱰᱮ ᱫᱚ ᱜᱮᱴ ᱛᱟᱦᱮᱱᱟ, ᱟᱨ ᱜᱮᱴ ᱨᱮᱫᱚ ᱴᱤᱠᱤᱴ ᱯᱟᱥ ᱛᱟᱦᱮᱱᱟ᱾ ᱟᱨ ᱚᱠᱚᱭ ᱠᱚ ᱰᱷᱮᱨ, ᱛᱤᱱᱟᱹᱜ ᱦᱚᱲ ᱦᱮᱱᱟᱜ ᱠᱚᱣᱟ, ᱩᱱᱟᱹᱜ ᱜᱟᱱ ᱜᱮ ᱴᱤᱠᱤᱴ ᱮᱢᱟ ᱠᱚᱯᱮ᱾ ᱫᱚᱨᱠᱟᱨ ᱦᱩᱭᱩᱜ ᱠᱷᱟᱱ, ᱩᱱᱠᱩ ᱨᱮᱱ ᱯᱮᱲᱟ ᱠᱚ ᱢᱮᱱᱟᱜ ᱠᱚ ᱠᱷᱟᱱ, ᱩᱱᱠᱩ ᱫᱚ ᱰᱷᱮᱨ ᱰᱷᱮᱨ ᱟᱨᱦᱚᱸ ᱴᱤᱠᱤᱴ ᱮᱢᱟ ᱠᱚᱯᱮ᱾ ᱯᱮᱲᱟ ᱞᱟᱹᱜᱤᱫ ᱰᱷᱮᱨ ᱠᱷᱟᱱ ᱰᱷᱮᱨ ᱴᱤᱠᱤᱴ ᱮᱢᱟ ᱠᱚᱯᱮ᱾ ᱛᱤᱱᱟᱹᱜ ᱯᱮᱲᱟ ᱦᱮᱱᱟᱜ ᱠᱚᱣᱟ, ᱩᱱᱟᱹᱜ ᱜᱟᱱ ᱴᱤᱠᱤᱴ ᱮᱢᱟ ᱠᱚᱯᱮ ᱩᱱᱠᱩ ᱫᱚ᱾ ᱟᱨ ᱚᱱᱟ ᱴᱤᱠᱤᱴ ᱱᱤᱭᱮ ᱛᱮᱠᱚ ᱪᱟᱞᱟᱜᱼᱟ ᱟᱨ ᱜᱮᱴ ᱯᱟᱥᱟ ᱠᱚ ᱟᱨ ᱵᱷᱚᱡᱽ ᱫᱟᱠᱟ ᱠᱚ ᱡᱚᱢᱟ ᱟᱨ ᱠᱚ ᱦᱤᱡᱩᱜᱚᱜᱼᱟ᱾ ᱯᱟᱥᱮᱡ ᱱᱚᱝᱠᱟ ᱞᱮᱠᱷᱟᱱ ᱱᱚᱝᱠᱟᱱ 40ᱴᱤ ᱜᱟᱱ ᱫᱚᱝ ᱥᱚᱜᱚᱭ ᱠᱚᱲᱟ ᱫᱚ ᱵᱟᱠᱚ ᱵᱚᱞᱚᱜᱼᱟ᱾ ᱟᱨ ᱡᱟᱦᱟᱸᱭ ᱢᱟᱹᱞᱤᱠ ᱠᱟᱱᱟᱭ, ᱩᱱᱤᱭᱟᱜ ᱥᱤᱪᱩᱭᱮᱥᱚᱱ ᱫᱚ ᱱᱚᱝᱠᱟ ᱵᱟᱝ ᱦᱩᱭᱩᱜᱚᱜᱼᱟ᱾ ᱛᱟᱦᱚᱞᱮ ᱠᱷᱟᱱ ᱱᱚᱣᱟ ᱴᱤᱠᱤᱴ ᱵᱮᱵᱚᱥᱛᱷᱟ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ? ᱟᱯᱮ ᱡᱟᱹᱨᱩᱲ ᱠᱚᱢᱮᱱᱴᱥ ᱠᱟᱛᱮ ᱯᱮ ᱞᱟᱹᱭᱟ᱾ ᱟᱨ ᱡᱟᱦᱟᱱᱟᱜ ᱩᱯᱟᱹᱭ ᱢᱮᱱᱟᱜ ᱠᱷᱟᱱ ᱱᱚᱝᱠᱟᱱ ᱥᱚᱢᱚᱥᱥᱟ ᱠᱷᱚᱱ ᱵᱟᱧᱪᱟᱜ ᱞᱟᱹᱜᱤᱫ, ᱛᱟᱦᱚᱞᱮ ᱟᱯᱮ ᱡᱟᱹᱨᱩᱲ ᱯᱮ ᱞᱟᱹᱭ ᱛᱟᱵᱚᱱᱟ᱾ ᱮᱱᱠᱷᱟᱱ ᱢᱟ ᱢᱩᱪᱟᱹᱫ ᱨᱮ ᱱᱤᱭᱟᱹᱜᱤᱧ ᱢᱮᱱᱟ, ᱫᱚᱝ ᱥᱚᱜᱚᱭ ᱠᱚᱲᱟ ᱠᱚ, ᱟᱨ ᱫᱚᱝ ᱥᱚᱜᱚᱭ ᱪᱟᱞᱟᱜ ᱯᱮ, ᱨᱟᱹᱥᱠᱟᱹᱭ ᱯᱮ, ᱢᱮᱱᱠᱷᱟᱱ ᱟᱯᱮ ᱵᱷᱚᱡᱽ ᱫᱟᱠᱟ ᱫᱚ ᱟᱞᱚᱯᱮ ᱡᱚᱢ ᱛᱟᱠᱚᱣᱟ᱾ ᱢᱟ ᱮᱱᱠᱷᱟᱱ ᱡᱚᱦᱟᱨ᱾